ᱢᱮᱰᱟᱢ ᱠᱚᱲᱟ ᱪᱮᱫ ᱠᱚ ᱪᱤᱠᱟᱹᱭᱮᱫᱼᱟ ᱟᱯᱮ? ᱰᱤᱥᱴᱮᱱᱥ ᱠᱚ ᱯᱟᱨᱚᱢᱚᱜ ᱨᱮᱜᱮ ᱦᱮᱱᱟᱜ ᱠᱚᱣᱟ, ᱟᱨᱦᱚᱸ ᱫᱟᱹᱲ ᱟᱠᱟᱫ ᱜᱮᱭᱟ, ᱟᱥᱚᱞ ᱧᱩ ᱫᱟᱹᱲ ᱟᱠᱟᱫ, ᱟᱹᱰᱤ ᱡᱷᱟᱹᱞ ᱫᱟᱹᱲ ᱯᱟᱨᱚᱢ ᱟᱠᱟᱱᱟ᱾ ᱜᱟᱵᱞᱟ ᱜᱷᱟᱹᱭ ᱟᱨᱦᱚᱸ ᱠᱚ ᱥᱮᱴᱮᱨ ᱠᱮᱫ ᱠᱷᱮᱧᱪᱤ ᱜᱷᱟᱹᱭ, ᱚᱱᱠᱟ ᱨᱮ ᱠᱷᱮᱧᱪᱤ ᱜᱷᱟᱹᱭ ᱚᱸᱰᱮ ᱠᱚ ᱥᱮᱴᱮᱨ ᱟᱠᱟᱱ᱾ ᱦᱟᱯᱮ ᱚᱸᱰᱮ ᱠᱷᱚᱱ ᱪᱮᱫ ᱪᱤᱠᱟᱹᱜ ᱠᱟᱱᱟ, ᱟᱨᱦᱚᱸ ᱢᱤᱫᱴᱟᱝ ᱞᱩᱝᱜᱤ ᱦᱚᱸ ᱠᱚᱲᱟ ᱫᱚ ᱯᱟᱨᱚᱢ ᱟᱠᱟᱱᱟ, ᱠᱟᱹᱴᱤᱡ ᱪᱟᱞᱟᱣ ᱟᱠᱟᱱ ᱜᱮᱭᱟ᱾ ᱡᱟᱦᱟᱸᱭ ᱚᱸᱰᱮ ᱵᱩᱞᱩ ᱱᱟᱥᱛᱟ ᱠᱟᱛᱮ ᱟᱨ ᱜᱚᱡᱚᱜ ᱜᱮᱫ ᱠᱟᱱᱟ ᱛᱟᱠᱚ ᱵᱤᱨ ᱦᱚᱱᱩᱢᱟᱱ ᱞᱟᱜᱟᱱ ᱠᱚᱲᱟ ᱠᱚ, ᱦᱚᱱᱩᱢᱟᱱ ᱞᱮᱠᱟᱜᱮ ᱨᱟᱹᱜᱤ ᱛᱮ ᱫᱚᱱ ᱞᱮᱫᱼᱟ ᱯᱟᱞᱮ, ᱚᱱᱟ ᱛᱮᱜᱮ ᱟᱨ ᱜᱚᱡᱚᱜ ᱜᱮᱫ ᱠᱟᱱᱟ ᱛᱟᱠᱚ ᱵᱩᱞᱩ ᱱᱟᱥᱛᱟ ᱫᱚ᱾ ᱡᱟᱦᱟᱸ ᱨᱮᱱᱟᱜ ᱚᱱᱠᱟ ᱠᱚ ᱯᱟᱨᱚᱢ ᱪᱟᱞᱟᱜ ᱠᱟᱱᱟ᱾ ᱰᱤᱥᱴᱮᱱᱥ ᱠᱚᱲᱟ ᱠᱚ ᱠᱷᱮᱯ ᱜᱚᱫ ᱠᱮᱫᱟ, ᱠᱷᱮᱯ, ᱠᱷᱮᱯ, ᱠᱷᱮᱯ᱾ ᱡᱟᱦᱟᱸ ᱵᱤᱨ ᱦᱚᱱᱩᱢᱟᱱ ᱞᱟᱜᱟᱱ ᱠᱚᱲᱟ ᱦᱚᱸ ᱟᱹᱰᱤ ᱠᱮᱴᱮᱡ ᱥᱟᱺᱦᱤᱡ ᱢᱚᱱᱮ ᱠᱟᱛᱮ ᱚᱰᱟᱣ ᱟᱠᱟᱱᱟ, ᱡᱟᱸᱜᱟ ᱨᱮ ᱢᱮᱱᱟᱭᱟ᱾ ᱩᱱᱤ ᱦᱚᱸ ᱢᱮᱱᱟ ᱵᱟᱹᱧ ᱯᱟᱨᱚᱢ ᱦᱚᱪᱚᱣᱟᱢᱟ, ᱱᱩᱭ ᱦᱚᱸ ᱢᱮᱱᱟ ᱯᱟᱨᱚᱢ ᱢᱮ᱾ ᱛᱚ ᱟᱹᱰᱤ ᱡᱳᱨᱥᱳᱨ ᱜᱮ ᱱᱟᱦᱟᱜ ᱠᱷᱟᱱ ᱫᱚ ᱪᱟᱹᱞᱩ ᱟᱠᱟᱱᱟ᱾ ᱪᱟᱹᱞᱩ ᱨᱮᱜᱮ ᱢᱮᱱᱟᱭᱟ, ᱟᱨᱦᱚᱸ ᱨᱟᱹᱜᱤ ᱞᱟᱹᱜᱤᱫ ᱜᱮ ᱫᱟᱹᱲ ᱠᱚ᱾ ᱰᱤᱥᱴᱮᱱᱥ ᱠᱚᱲᱟ ᱠᱚ ᱪᱮᱛᱟᱱ ᱥᱮᱫ ᱨᱮᱦᱚᱸ ᱚᱱᱠᱟ ᱜᱮ ᱠᱩᱨᱩᱢᱩᱴᱩ ᱠᱚ ᱪᱷᱩᱴᱟᱹᱣ ᱟᱠᱟᱱ ᱜᱮᱭᱟ ᱯᱟᱨᱚᱢᱚᱜ ᱞᱟᱹᱜᱤᱫ ᱛᱮ᱾ ᱞᱮᱵᱟᱱ ᱩᱱᱤ ᱧᱟᱢ ᱟᱠᱟᱫ, ᱩᱱᱤᱭᱟᱜ ᱫᱚ ᱪᱟᱵᱟ ᱟᱠᱟᱱᱟ᱾ ᱪᱟᱛᱚᱢ, ᱪᱟᱛᱚᱢ ᱛᱩᱫ ᱛᱟᱞᱟᱝ ᱢᱮ᱾ ᱵᱷᱟᱨᱚᱛ ᱢᱟᱛᱟ ᱰᱟᱹᱰᱤᱭᱟᱹ ᱴᱤᱢ, ᱩᱱᱤᱭᱟᱜ ᱫᱚ ᱮᱱᱟᱝ ᱨᱮ ᱪᱟᱵᱟ ᱟᱠᱟᱱᱟ ᱴᱟᱭᱤᱢ ᱫᱚ᱾ ᱟᱨ ᱱᱤᱛᱚᱝ ᱫᱚ ᱞᱮᱵᱟᱱ ᱵᱚᱞᱚᱱ ᱨᱮᱭᱟᱜ ᱪᱟᱱᱥ ᱮ ᱧᱟᱢ ᱟᱠᱟᱫᱼᱟ᱾ ᱱᱚᱣᱟ 10-10 ᱴᱟᱭᱤᱢ ᱮᱢ ᱟᱠᱟᱱᱟ, ᱚᱱᱟ ᱵᱷᱤᱛᱤᱨ ᱨᱮ ᱚᱠᱚᱭ ᱠᱤᱱ ᱦᱟᱨᱚᱜ ᱠᱟᱱᱟ, ᱚᱠᱚᱭ ᱠᱤᱱ ᱡᱤᱛᱩᱜ ᱠᱟᱱᱟ, ᱚᱱᱟ ᱚᱸᱰᱮ ᱠᱷᱚᱱ ᱜᱮᱯᱮ ᱧᱮᱞ ᱫᱟᱲᱮᱭᱟᱠᱚᱣᱟ᱾ ᱟᱨ ᱚᱱᱟ ᱵᱷᱤᱛᱤᱨ ᱨᱮᱫᱚ ᱠᱚᱲᱟ ᱫᱚ ᱵᱚᱞᱚ ᱫᱚ ᱢᱟᱱᱟ ᱜᱮᱭᱟ᱾ ᱦᱮᱞᱳ, ᱜᱟᱨᱰ ᱠᱚᱲᱟ ᱠᱚ, ᱵᱟᱨ ᱦᱚᱲ ᱵᱟᱝ ᱛᱟᱦᱮᱸ ᱠᱟᱛᱮ ᱢᱤᱫ ᱦᱚᱲ ᱵᱚ ᱛᱟᱦᱮᱱᱟ᱾ ᱱᱚᱣᱟ ᱫᱚ ᱯᱷᱟᱭᱱᱟᱞ ᱠᱷᱮᱞ ᱠᱟᱱᱟ᱾ ᱟᱨ ᱠᱷᱮᱞ ᱵᱚ ᱧᱮᱞᱟ᱾ Hello, hello. ᱱᱤᱛᱚᱝ ᱯᱷᱟᱭᱱᱟᱞ ᱮᱱᱮᱡ ᱞᱟᱹᱜᱤᱫ ᱱᱚᱣᱟ ᱪᱟᱹᱞᱩ ᱠᱟᱱᱟ᱾ ᱵᱷᱟᱨᱚᱛ ᱢᱟᱛᱟ ᱰᱟᱹᱰᱤᱭᱟᱹ ᱴᱤᱢ ᱵᱚᱥᱩᱱᱛᱷᱟᱹᱭ ᱵᱷᱟᱨᱥᱟᱥ ᱞᱚᱫᱟᱢ᱾ ᱩᱱᱠᱤᱱ ᱱᱤᱛᱚᱜ ᱠᱤᱱ ᱠᱷᱮᱞ ᱠᱟᱱᱟ᱾ ᱞᱮᱯᱷᱟᱨᱤ ᱚᱠᱚᱭ ᱠᱟᱱᱟ? ᱦᱮᱞᱳ᱾